ᱟᱨ ᱢᱤᱫᱴᱟᱝ ᱠᱩᱠᱞᱤ ᱪᱮᱫ ᱛᱟᱦᱮᱸ ᱠᱟᱱᱟ ᱵᱤᱴᱤ? ᱵᱟᱹᱦᱩ ᱠᱩᱲᱤ ᱫᱚ ᱪᱮᱫ ᱠᱷᱟᱹᱛᱤᱨ ᱥᱟᱠᱚᱢ ᱠᱚ ᱦᱚᱨᱚᱜᱟ? ᱦᱮᱸ ᱪᱮ? ᱵᱟᱥ, ᱵᱟᱹᱦᱩ ᱠᱩᱲᱤ ᱫᱚ ᱚᱱᱟ ᱠᱷᱟᱹᱛᱤᱨ ᱥᱟᱠᱚᱢ ᱠᱚ ᱦᱚᱨᱚᱜᱟ, ᱥᱚᱨᱴ ᱛᱮ ᱵᱟᱲᱟᱭ ᱛᱮᱫᱚ ᱩᱱᱤ ᱫᱚ ᱵᱟᱹᱦᱩ ᱠᱩᱲᱤ ᱠᱟᱱᱟ ᱢᱮᱱᱛᱮ ᱵᱟᱲᱟᱭᱚᱜ ᱢᱟᱭ, ᱤᱠᱷᱟᱹᱱ ᱩᱱᱤ ᱫᱚ ᱟᱹᱰᱤ ᱢᱟᱨᱟᱝᱟᱜ ᱥᱚᱱᱛᱚᱠ ᱮ ᱦᱚᱨᱚᱜ ᱟᱠᱟᱫᱼᱟ, ᱩᱱᱤ ᱫᱚ ᱟᱹᱰᱤ ᱢᱟᱨᱟᱝᱟᱜ ᱵᱟᱵᱮᱨ ᱛᱮ ᱛᱚᱞ ᱟᱠᱟᱱᱟᱭ᱾ ᱚᱠᱟ ᱞᱮᱠᱟ? ᱥᱟᱠᱚᱢ ᱫᱚ ᱱᱚᱜᱼᱚᱭ ᱱᱚᱝᱠᱟᱱᱟ, ᱵᱩᱞᱟᱹᱭ ᱜᱮᱭᱟ ᱪᱮ? ᱦᱳᱭ᱾ ᱟᱨᱮ ᱴᱷᱮᱱ ᱯᱮᱭᱟ ᱠᱟᱛᱮ ᱨᱤᱦᱤ ᱛᱟᱦᱮᱱᱟ᱾ ᱦᱮᱸ ᱪᱮ? ᱱᱚᱝᱠᱟ ᱯᱮᱭᱟ ᱠᱟᱛᱮ ᱨᱤᱦᱤ ᱛᱟᱦᱮᱱᱟ ᱟᱨᱮ ᱴᱷᱮᱱ᱾ ᱟᱨᱮ ᱫᱚ ᱦᱩᱭᱩᱜ ᱠᱟᱱᱟ ᱚᱠᱛᱚ ᱨᱮᱱᱟᱝ ᱞᱮᱠᱟ, ᱥᱤᱧ ᱟᱨ ᱧᱤᱫᱟᱹ᱾ ᱦᱳᱭ᱾ ᱮᱠ ᱦᱩᱭᱱᱟ, ᱮᱠ, ᱫᱩᱭ᱾ ᱥᱤᱧ ᱢᱤᱫᱴᱟᱝ ᱦᱩᱭᱱᱟ, ᱥᱤᱧ ᱧᱤᱫᱟᱹ ᱵᱟᱨᱭᱟ ᱦᱩᱭᱱᱟ᱾ ᱦᱳᱭ᱾ ᱥᱤᱧ ᱧᱤᱫᱟᱹ ᱦᱩᱭᱱᱟ, ᱛᱟᱯᱚᱨᱮ ᱮᱭᱟᱭ ᱢᱟᱦᱟ, ᱥᱤᱸᱜᱮ, ᱚᱛᱮ, ᱵᱟᱞᱮ, ᱥᱟᱹᱜᱩᱱ, ᱥᱟᱹᱨᱫᱤ, ᱡᱟᱹᱨᱩᱢ, ᱧᱩᱦᱩᱢ᱾ ᱦᱮᱸ ᱪᱮ? ᱟᱢᱮᱢ ᱵᱟᱲᱟᱭᱟ? ᱮᱭᱟᱭ ᱢᱟᱦᱟ ᱞᱮᱠᱷᱟᱢ ᱵᱟᱲᱟᱭᱟ? ᱦᱩᱸ᱾ ᱟᱪᱪᱷᱟ, ᱢᱟᱥᱮ ᱠᱮᱢᱮᱨᱟ ᱥᱟᱢᱟᱝ ᱨᱮ ᱢᱮᱱ ᱢᱮ᱾ ᱚᱱᱟ ᱮᱭᱟᱭ ᱛᱤᱸᱜᱩ ᱠᱟᱛᱮ᱾ ᱢᱟ᱾ ᱥᱤᱸᱜᱮ, ᱚᱛᱮ, ᱵᱟᱞᱮ, ᱥᱟᱹᱜᱩᱱ, ᱥᱟᱹᱨᱫᱤ, ᱡᱟᱹᱨᱩᱢ, ᱧᱩᱦᱩᱢ᱾ Thank you. ᱪᱤᱞᱤ ᱧᱩᱛᱩᱢ ᱟᱢᱟᱜ? ᱥᱟᱨᱱᱟ ᱵᱤᱴᱤ ᱦᱮᱢᱵᱨᱚᱢ᱾ ᱫᱩᱲᱩᱵ ᱢᱮ᱾ ᱢᱟᱱᱮ ᱮᱭᱟᱭ ᱢᱟᱦᱟ ᱦᱮᱸ ᱪᱮ, ᱥᱤᱧ ᱧᱤᱫᱟᱹ ᱪᱮ? ᱦᱳᱭ᱾ ᱥᱤᱧ ᱧᱤᱫᱟᱹ ᱵᱟᱨᱭᱟ ᱦᱩᱭᱱᱟ, ᱛᱟᱯᱚᱨᱮ ᱥᱤᱸᱜᱮ, ᱚᱛᱮ, ᱵᱟᱞᱮ, ᱥᱟᱹᱜᱩᱱ, ᱥᱟᱹᱨᱫᱤ, ᱡᱟᱹᱨᱩᱢ, ᱧᱩᱦᱩᱢ ᱟᱨ ᱥᱤᱧ ᱟᱨ ᱧᱤᱫᱟᱹ᱾ ᱢᱟᱥᱮ ᱞᱮᱠᱷᱟ ᱠᱚᱯᱮ, ᱟᱨᱮ ᱜᱚᱴᱟᱝ ᱦᱩᱭᱱᱟ ᱪᱮ ᱵᱟᱝ? ᱦᱩᱭᱱᱟ ᱪᱮ? ᱱᱚᱴᱤ? ᱵᱟᱥ, ᱟᱨᱮ ᱜᱚᱴᱟᱝ ᱦᱩᱭᱱᱟ᱾ ᱱᱚᱜᱼᱚᱭ ᱱᱚᱝᱠᱟ ᱜᱮ ᱯᱮᱭᱟ ᱠᱟᱛᱮ ᱛᱟᱦᱮᱱ ᱠᱷᱟᱱ, ᱯᱮᱭᱟ ᱠᱟᱛᱮ ᱛᱟᱦᱮᱱ ᱫᱚ ᱚᱱᱟ ᱨᱮᱭᱟᱜ ᱢᱮᱱᱮᱛ ᱫᱚ ᱪᱮᱫ? ᱚᱱᱟ ᱵᱟᱲᱟᱭ ᱯᱮ, ᱦᱮᱸ ᱪᱮ? ᱚᱱᱟ ᱵᱟᱲᱟᱭ ᱯᱮ, ᱦᱮᱸ ᱪᱮ? ᱯᱮᱭᱟ ᱠᱟᱛᱮ ᱛᱟᱦᱮᱱᱟ ᱯᱮ ᱴᱷᱮᱱ, ᱦᱮᱸ? ᱵᱟᱭ, ᱥᱚᱨᱤ, ᱟᱨᱮ ᱴᱷᱮᱱ, ᱦᱮᱸ ᱪᱮ? ᱚᱱᱠᱟ ᱮᱱᱠᱷᱟᱱ ᱯᱮᱭᱟ ᱠᱟᱛᱮ ᱛᱟᱦᱮᱱᱟ, ᱚᱱᱟ ᱨᱮᱭᱟᱜ ᱢᱮᱱᱮᱛ ᱤᱧ ᱞᱟᱹᱭ ᱟᱯᱮ ᱠᱟᱱᱟ, ᱦᱮᱸ ᱪᱮ? ᱱᱩᱭ ᱛᱟᱞᱟ ᱨᱮᱱᱟᱝ, ᱛᱟᱞᱟ ᱨᱮᱭᱟᱜ ᱫᱚ ᱫᱷᱚᱨᱚᱢ ᱪᱮᱛᱟᱱ ᱫᱟᱣ᱾ ᱪᱮᱫ? ᱫᱷᱚᱨᱚᱢ ᱪᱮᱛᱟᱱ ᱫᱟᱣ᱾ ᱫᱷᱚᱨᱚᱢ ᱪᱮᱛᱟᱱ ᱫᱟᱣ᱾ ᱩᱱᱤ ᱠᱩᱲᱤ ᱡᱩᱫᱤ ᱥᱟᱠᱚᱢᱮ ᱦᱚᱨᱚᱜ ᱠᱮᱜᱼᱟ, ᱮᱱᱠᱷᱟᱱ ᱫᱷᱚᱨᱚᱢ ᱨᱮᱱᱟᱝ ᱚᱫᱷᱤᱠᱟᱨ ᱛᱟᱭ ᱢᱮᱱᱟᱜᱼᱟ᱾ ᱫᱷᱚᱨᱚᱢ ᱛᱟᱞᱟ ᱨᱮᱱᱟᱝ ᱥᱮᱵᱟ ᱵᱮᱵᱷᱟᱨ ᱨᱮᱱᱟᱝ ᱟᱡᱟᱜ ᱚᱫᱷᱤᱠᱟᱨ ᱟᱹᱭᱫᱟᱹᱨᱤ ᱩᱱᱤ ᱥᱟᱵ ᱧᱟᱢ ᱠᱮᱜᱼᱟᱭ᱾ ᱩᱱᱤ ᱛᱩᱞᱩᱡ ᱵᱚᱸᱜᱟ ᱵᱩᱨᱩ ᱠᱷᱟᱱ ᱫᱷᱚᱨᱚᱢ ᱵᱚᱸᱜᱟ ᱠᱚ ᱟᱛᱟᱝ ᱛᱟᱭᱟ, ᱵᱟᱠᱷᱟᱱ ᱠᱚ ᱥᱮᱯᱮᱧᱮᱭᱟ᱾ ᱦᱩᱭᱱᱟ? ᱟᱨ ᱱᱚᱣᱟ ᱮᱛᱚᱢ ᱥᱟᱦᱟ, ᱨᱟᱭᱤᱴ ᱥᱟᱭᱤᱰ, ᱚᱱᱟ ᱨᱤᱜᱷᱤ, ᱦᱮᱸ ᱪᱮ, ᱨᱤᱜᱷᱤ ᱛᱟᱦᱮᱱᱟ, ᱛᱟᱞᱟ ᱨᱮ ᱫᱷᱚᱨᱚᱢ ᱪᱮᱛᱟᱱ ᱫᱟᱣ᱾ ᱡᱚᱡᱚᱢ ᱥᱟᱦᱟ ᱫᱚ ᱦᱩᱭᱩᱜ ᱠᱟᱱᱟ ᱥᱟᱶᱛᱟ ᱪᱮᱛᱟᱱ ᱫᱟᱣ᱾ ᱪᱮᱫ? ᱥᱟᱶᱛᱟ ᱪᱮᱛᱟᱱ ᱫᱟᱣ᱾ ᱥᱟᱶᱛᱟ ᱪᱮᱛᱟᱱ ᱫᱟᱣ᱾ ᱦᱮᱸ ᱪᱮ? ᱥᱟᱶᱛᱟ ᱪᱮᱛᱟᱱ ᱫᱟᱣ᱾ ᱛᱟᱞᱟ ᱨᱮ ᱫᱚ ᱥᱟᱶᱛᱟ ᱪᱮᱛᱟᱱ ᱫᱟᱣ ᱫᱚ, ᱥᱟᱶᱛᱟ ᱫᱚ ᱪᱮᱫ ᱠᱟᱱᱟ? ᱥᱟᱶᱛᱟ ᱫᱚ ᱚᱱᱟ ᱠᱟᱱᱟ, ᱵᱟᱯᱞᱟ, ᱵᱤᱦᱟ, ᱢᱟᱹᱡᱷᱤ, ᱱᱟᱭᱠᱮ, ᱵᱤᱪᱟᱹᱨ ᱟᱪᱟᱨ, ᱮᱢᱟᱱ ᱡᱟᱦᱟᱸ ᱛᱤᱱᱟᱹᱜ ᱥᱚᱢᱟᱡᱽ ᱛᱟᱵᱚᱱ ᱢᱮᱱᱟᱜᱼᱟ, ᱦᱮᱸ ᱪᱮ? ᱥᱟᱱᱛᱟᱲ ᱥᱚᱢᱟᱡᱽ ᱨᱮᱱᱟᱜ ᱡᱟᱦᱟᱸ ᱛᱤᱱᱟᱹᱜ ᱥᱤᱥᱴᱮᱢ ᱢᱮᱱᱟᱜᱼᱟ, ᱞᱚ ᱢᱮᱱᱟᱜᱼᱟ, ᱦᱮᱸ ᱪᱮ? ᱠᱳᱨᱴ ᱢᱮᱱᱟᱜᱼᱟ, ᱠᱚᱪᱟᱹᱨᱤ ᱢᱮᱱᱟᱜᱼᱟ ᱟᱵᱚ ᱥᱟᱱᱛᱟᱲ ᱥᱚᱢᱟᱡᱽ ᱨᱮᱱᱟᱜ, ᱚᱱᱟ ᱨᱮᱱᱟᱜ ᱦᱚᱠ ᱟᱨ ᱟᱹᱭᱫᱟᱹᱨᱤ ᱛᱟᱹᱱᱤ 100% ᱯᱟᱣᱟᱨ ᱮ ᱧᱟᱢᱟ᱾ ᱚᱱᱟ ᱨᱮᱱᱟᱜ ᱪᱤᱱᱦᱟᱹ ᱠᱟᱱᱟ ᱱᱚᱣᱟ ᱫᱚ᱾ ᱦᱩᱭᱱᱟ? ᱠᱚᱧᱮ ᱨᱮᱱᱟᱜ, ᱠᱚᱧᱮ ᱢᱟᱱᱮ ᱞᱮᱯᱷᱴ ᱥᱟᱭᱤᱰ, ᱮᱛᱚᱢ ᱫᱚ ᱡᱚᱡᱚᱢ ᱥᱟᱦᱟ, ᱠᱚᱧᱮ ᱫᱚ ᱞᱮᱯᱷᱴ ᱥᱟᱭᱤᱰ᱾ ᱠᱚᱧᱮ, ᱠᱚᱸᱭᱮ ᱫᱚ ᱦᱟᱸᱜ ᱵᱟᱝ, ᱫᱟᱫᱟ ᱠᱚᱫᱚ ᱠᱚᱸᱭᱮ ᱠᱚ ᱢᱮᱱᱟ, ᱠᱚᱸᱭᱮ ᱵᱟᱠᱚ ᱯᱩᱥᱴᱟᱹᱣᱟ᱾ ᱮᱛᱚᱢ ᱠᱚᱸᱭᱮ, ᱥᱮᱨᱮᱧ ᱵᱟᱯᱮ ᱟᱸᱡᱚᱢᱟ? ᱦᱳᱭ, ᱦᱳᱭ᱾ ᱠᱚᱧᱮ, ᱦᱮᱸ ᱪᱮ? ᱠᱚᱧᱮ᱾ ᱠᱚᱧᱮ, ᱦᱮᱸ ᱪᱮ? ᱦᱳᱭ᱾ ᱠᱚᱧᱮ ᱥᱟᱭᱤᱰ ᱫᱚ ᱪᱮᱫ ᱢᱮᱱᱟᱜᱼᱟ? ᱱᱚᱣᱟ ᱫᱚ ᱦᱩᱭᱩᱜ ᱠᱟᱱᱟ ᱡᱤᱛᱟᱹ, ᱟᱨ ᱵᱟᱝᱠᱷᱟᱱ ᱡᱟᱶᱟᱭ ᱪᱮᱛᱟᱱ ᱫᱟᱣ᱾ ᱢᱟᱱᱮ ᱱᱩᱭ ᱫᱚᱭ ᱡᱟᱶᱟᱭ ᱠᱟᱱᱟ, ᱦᱮᱸ ᱪᱮ? ᱱᱩᱭ ᱫᱚ ᱡᱟᱶᱟᱭ ᱠᱟᱱᱟ, ᱡᱟᱶᱟᱭ ᱪᱮᱛᱟᱱ ᱫᱟᱣ, ᱦᱮᱸ ᱪᱮ? ᱡᱤᱛᱟᱹ ᱪᱮᱛᱟᱱ ᱫᱟᱣ ᱦᱚᱸᱠᱚ ᱢᱮᱱᱟ, ᱦᱮᱸ? ᱡᱤᱛᱟᱹ ᱪᱮᱛᱟᱱ ᱫᱟᱣ ᱦᱚᱸᱠᱚ ᱢᱮᱱᱟ, ᱦᱮᱸ ᱪᱮ? ᱛᱟᱞᱟ ᱨᱮ ᱫᱷᱚᱨᱚᱢ, ᱮᱛᱚᱢ ᱨᱮᱭᱟᱜ ᱫᱚ ᱥᱟᱶᱛᱟ, ᱠᱚᱧᱮ ᱨᱮᱭᱟᱜ ᱫᱚ ᱡᱤᱛᱟᱹ, ᱢᱟᱱᱮ ᱡᱟᱶᱟᱭ, ᱡᱟᱶᱟᱭ ᱪᱮᱛᱟᱱ ᱫᱟᱣ, ᱦᱮᱸ ᱪᱮ? ᱮᱱᱠᱷᱟᱱ ᱡᱟᱶᱟᱭ ᱚᱲᱟᱜ ᱨᱮᱭᱟᱜ ᱫᱟᱣ ᱮᱢ ᱧᱟᱢ ᱠᱮᱜᱼᱟ, ᱡᱟᱶᱟᱭ ᱚᱲᱟᱜ ᱨᱮᱱ ᱡᱟᱦᱟᱸ ᱵᱚᱸᱜᱟ ᱵᱩᱨᱩ ᱢᱮᱱᱟᱜ ᱠᱚᱣᱟ, ᱩᱱᱠᱩ ᱛᱩᱞᱩᱡ ᱟᱢ ᱫᱟᱣ ᱮᱢ ᱧᱟᱢ ᱠᱮᱜᱼᱟ᱾ ᱡᱟᱶᱟᱭ ᱡᱟᱦᱟᱸ ᱥᱟᱶᱛᱟ ᱨᱮ ᱡᱟᱱᱟᱢ ᱟᱠᱟᱱᱟᱭ, ᱵᱟᱠᱷᱟᱱ ᱡᱟᱦᱟᱸ ᱟᱹᱛᱩ ᱜᱚᱨᱟᱢ ᱨᱮ ᱡᱟᱱᱟᱢ ᱟᱠᱟᱱᱟᱭ, ᱚᱱᱟ ᱟᱹᱛᱩ ᱜᱚᱨᱟᱢ ᱨᱮᱱ ᱵᱚᱸᱜᱟ ᱵᱩᱨᱩ ᱠᱚᱨᱮᱱ ᱟᱢ ᱠᱚ ᱥᱮᱯᱮᱧ ᱠᱮᱫ ᱢᱮᱭᱟ ᱠᱚ, ᱟᱨ ᱩᱱᱠᱩ ᱪᱮᱛᱟᱱ ᱨᱮ ᱟᱢᱟᱜ ᱫᱟᱣ ᱢᱮᱱᱟᱜᱼᱟ᱾ ᱩᱱᱠᱩ ᱪᱮᱛᱟᱱ ᱥᱮᱵᱟ ᱫᱮᱵᱟ ᱞᱟᱹᱜᱤᱫ ᱟᱢ ᱢᱟᱱᱮ ᱫᱟᱣ ᱮᱢ ᱧᱟᱢᱟ, ᱵᱟᱠᱷᱟᱱ ᱩᱱᱠᱩ ᱟᱢ ᱚᱢᱚᱝ ᱢᱟᱱᱮ ᱵᱚᱨᱚ ᱩᱯᱚᱫᱮᱥ ᱦᱚᱸᱠᱚ ᱮᱢ ᱫᱟᱲᱮᱭᱟᱢᱟ, ᱟᱥᱤᱨᱵᱟᱫᱽ ᱠᱚ ᱮᱢ ᱫᱟᱲᱮᱭᱟᱢᱟ, ᱫᱤᱠᱩ ᱛᱮᱠᱚ ᱢᱮᱱᱟ ᱡᱟᱦᱟᱸ᱾ ᱦᱮᱸ ᱪᱮ? ᱦᱳᱭ᱾ ᱵᱟᱥ, ᱪᱮᱫ ᱠᱮᱜᱼᱟ ᱯᱮ? ᱮᱱᱠᱷᱟᱱ ᱢᱟᱱᱮ ᱚᱱᱮ ᱚᱱᱟ ᱥᱚᱱᱛᱚᱠ ᱠᱟᱱ ᱛᱟᱠᱚᱣᱟ ᱵᱟᱹᱦᱩ ᱠᱩᱲᱤᱭᱟᱜ ᱢᱮᱬᱦᱮᱫ ᱥᱟᱠᱚᱢ ᱫᱚ, ᱦᱮᱸ ᱪᱮ? ᱦᱳᱭ᱾ ᱪᱮᱫ? ᱫᱷᱚᱨᱚᱢ, ᱥᱟᱶᱛᱟ ᱟᱨ ᱠᱚᱧᱮ᱾ ᱠᱚᱧᱮ᱾ ᱠᱚᱧᱮ ᱨᱮᱫᱚ ᱪᱮᱫ? ᱡᱤᱛᱟᱹ᱾ ᱡᱤᱛᱟᱹ᱾ ᱫᱷᱚᱨᱚᱢ, ᱥᱟᱶᱛᱟ ᱟᱨ ᱡᱤᱛᱟᱹ ᱪᱮᱛᱟᱱ ᱫᱟᱣ ᱠᱚ ᱧᱟᱢᱟ᱾ ᱪᱮᱫ ᱠᱮᱜᱼᱟ ᱯᱮ? ᱦᱮᱸ᱾ ᱟᱪᱪᱷᱟ᱾